ᱥᱤᱮᱢ ᱦᱮᱢᱚᱱᱛ ᱥᱚᱨᱮᱱᱟᱜ ᱵᱤᱫᱷᱟᱭᱚᱠ ᱯᱚᱫ ᱪᱟᱵᱟ ᱤᱫᱤ ᱠᱟᱛᱮ ᱢᱤᱫ ᱦᱟᱯᱛᱟ ᱠᱷᱚᱱ ᱪᱟᱞᱟᱜ ᱠᱟᱱᱟ ᱟᱭᱢᱟ ᱞᱮᱠᱟᱱᱟᱜ ᱠᱟᱹᱢᱤ ᱦᱚᱨᱟ, ᱟᱨ ᱚᱱᱟ ᱠᱚ ᱧᱮᱞ ᱠᱟᱛᱮ ᱜᱮ ᱥᱯᱮᱥᱟᱞ ᱥᱮᱥᱚᱱ ᱨᱮᱱᱟᱜ ᱠᱟᱛᱷᱟᱭ ᱴᱷᱟᱹᱣᱠᱟᱹ ᱜᱚᱴᱟᱣ ᱟᱠᱟᱫᱟ ᱥᱚᱨᱠᱟᱨ᱾ ᱢᱮᱱᱫᱚ ᱥᱟᱹᱨᱫᱤ ᱢᱟᱦᱟ ᱦᱤᱞᱳᱜ ᱠᱮᱵᱤᱱᱮᱴ ᱫᱩᱯᱲᱩᱵ ᱨᱮ ᱱᱚᱣᱟ ᱜᱮ ᱴᱷᱟᱹᱣᱠᱟᱹ ᱜᱚᱴᱟᱣ ᱟᱠᱟᱱᱟ᱾ ᱯᱟᱨᱞᱟᱢᱮᱱᱴᱟᱨᱤ ᱠᱟᱨᱭᱟ ᱢᱚᱱᱛᱨᱤ ᱟᱞᱚᱢᱜᱤᱨ ᱟᱞᱚᱢ ᱞᱟᱹᱭ ᱟᱠᱟᱫᱟᱭ ᱡᱮ ᱥᱯᱮᱥᱟᱞ ᱢᱚᱱᱥᱩᱱ ᱥᱮᱥᱚᱱ ᱨᱮᱭᱟᱜ ᱜᱮ ᱵᱤᱥᱛᱟᱨ ᱦᱩᱭᱩᱜᱼᱟ᱾ ᱟᱨ ᱵᱟᱰᱟᱭ ᱡᱚᱝ ᱞᱟᱹᱠ ᱠᱟᱱᱟ ᱡᱮ ᱵᱤᱫᱷᱟᱱ ᱥᱚᱵᱷᱟ ᱨᱮᱱᱟᱜ ᱥᱯᱮᱥᱟᱞ ᱥᱮᱥᱚᱱ ᱢᱤᱫ ᱫᱤᱱ ᱢᱟᱲᱟᱝ ᱨᱮᱜᱮ ᱛᱷᱩᱠᱩᱢ ᱦᱩᱭ ᱞᱮᱱᱟ᱾ ᱟᱨ ᱟᱞᱚᱢᱜᱤᱨ ᱟᱞᱚᱢ ᱞᱟᱹᱭ ᱞᱮᱠᱟᱛᱮ ᱵᱟᱰᱟᱭ ᱧᱟᱢ ᱠᱟᱱᱟ ᱡᱮ ᱱᱤᱛ ᱨᱟᱡᱽ ᱟᱹᱨᱤ ᱨᱮᱱᱟᱜ ᱰᱟᱢᱟᱰᱳᱞ ᱦᱟᱞᱚᱛ ᱧᱮᱞ ᱠᱟᱛᱮ ᱜᱮ ᱱᱚᱣᱟ ᱵᱟᱵᱚᱛ ᱪᱟᱨᱪᱟ ᱦᱩᱭᱩᱜᱚᱜᱼᱟ ᱟᱨ ᱥᱚᱨᱠᱟᱨ ᱥᱟᱫᱚᱱ ᱨᱮᱱᱟᱜ ᱯᱟᱹᱛᱭᱟᱹᱣ ᱦᱚᱸᱭ ᱨᱩᱣᱟᱹᱲ ᱧᱟᱢᱟ᱾ ᱤᱥᱤᱭᱟᱜ ᱵᱮᱣᱨᱟ ᱤᱫᱤ ᱠᱟᱛᱮ ᱨᱟᱡᱽ ᱵᱷᱚᱵᱚᱱ ᱨᱮᱱᱟᱜ ᱥᱩᱢᱥᱟᱱ ᱥᱟᱞᱟᱜ ᱞᱟᱹᱲᱦᱟᱹᱭ ᱞᱟᱹᱜᱤᱫ ᱛᱮ ᱵᱤᱥᱣᱟᱥ ᱢᱚᱛ ᱧᱟᱢ ᱨᱮᱱᱟᱜ ᱨᱚᱱᱱᱤᱛᱤ ᱵᱮᱱᱟᱣ ᱦᱩᱭ ᱟᱠᱟᱱᱟ᱾ ᱟᱨ ᱯᱩᱨᱵᱤ ᱪᱷᱚᱛᱛᱤᱥᱜᱚᱲ ᱨᱮᱱᱟᱜ ᱨᱟᱭᱯᱩᱨ ᱨᱮ ᱡᱟᱣᱨᱟ ᱟᱠᱟᱱ ᱡᱮᱮᱢᱮᱢ ᱟᱨ ᱠᱚᱝᱜᱨᱮᱥ ᱨᱮᱱ ᱮᱢᱮᱞᱮ ᱠᱚ ᱥᱮ ᱵᱤᱫᱷᱟᱭᱚᱠ ᱠᱚ ᱱᱤᱛ ᱨᱩᱣᱟᱹᱲ ᱦᱤᱡᱩᱜ ᱟᱠᱚ᱾ ᱢᱮᱱᱠᱷᱟᱱ ᱱᱤᱛᱚᱜ ᱫᱚ ᱨᱟᱭᱯᱩᱨ ᱨᱮᱱᱟᱜ 5 ᱥᱴᱟᱨ ᱢᱮᱯᱷᱮᱭᱟᱨ ᱨᱤᱥᱚᱨᱴ ᱨᱮ 33 ᱜᱚᱴᱟᱝ ᱵᱤᱫᱷᱟᱭᱚᱠ ᱠᱮᱢᱯᱮᱱᱤᱝ ᱠᱚ ᱠᱚᱨᱟᱣ ᱮᱫᱟ᱾ ᱥᱚᱛᱛᱟ ᱯᱚᱠᱥ ᱠᱷᱚᱱ ᱵᱤᱫᱷᱟᱭᱚᱠ ᱠᱚ ᱡᱩᱢᱤᱫ ᱠᱚ ᱫᱚᱦᱚ ᱞᱟᱹᱜᱤᱫ ᱛᱮᱜᱮ ᱱᱚᱣᱟ ᱢᱤᱫᱴᱟᱝ ᱠᱩᱨᱩᱢᱩᱴᱩ ᱠᱟᱱᱟ᱾ क्या बातें हुई राजभवन? हम लोगों ने राज्यपाल महोदय से कहा कि 25 अगस्त को आपके यहाँ कोई लेटर आया है, ऐसी सूचना अखबारों और मीडिया के माध्यम से हमें मिला, जबकि अभी तक राजभवन की तरफ से उसे स्पष्ट नहीं किया गया। अखबारों में चीज़ें आ रही हैं, लोग बोल रहे हैं, आप भाजपा के जितने भी सांसद हैं, विधायक हैं और पूर्व मंत्री, माननीय मुख्यमंत्री, पूर्व मुख्यमंत्री, सभी लोगों ने अपने अपने तरह से बयान जारी वो लोग कर रहे हैं और कह रहे हैं कि सरकार गिर जाएगी, तो सदस्यता रद्द हो जाएगी और तरह तरह की बातें हवा में हैं। तो आपके यहाँ से जब कुछ बातें आई ही नहीं है, आपने कोई बयान दिया ही नहीं है, तो क्या पत्र आया है, नहीं आया है, उसके अंदर क्या लिखा हुआ, ये तमाम बातें कैसे बाहर आ रही हैं? और अगर आप अंदर कुछ है तो आप उन्हें कहने के बदले आप हमें कहिए या मीडिया को कहिए, ताकि स्थिति स्पष्ट हो जाए। ऊहापोह की जो स्थिति है, ये लगातार बनी हुई है और इससे सरकार को भी नुकसान हो रहा है, यहाँ की जनता को भी नुकसान हो रहा है और कार्यकर्ताओं में या सब लोगों में एक अस्थिरता है। और माननीय बाबूलाल मरांडी जी ने जो बयान दिया है, एक तरह से धमकी दी है कि भाई, जो लोग गए हैं रायपुर, जो विधायकगण, वो उनको वापस यहाँ आना पड़ेगा, उसके बाद क्या होगा। तो इससे बहुत नुकसान हो रहा है हमारे राज्य को। तो हमने उनसे कहा कि आप स्थिति को स्पष्ट करें और जो भी करना है तुरंत करें। तो फिर उन्होंने कहा कि हम किसी को कोई बयान हम आधिकारिक रूप से अभी तक दिए नहीं हैं। लेटर आया है, ये सच है, और उस लेटर में एक आध पॉइंट्स को लेकर हमें कुछ डाउट है, उसे हम क्लियर करना चाहते हैं। जैसे ही क्लियर होगा तो हम उसे सामने लाएंगे। तो हम लोगों ने कहा कि जब तक वो आए, मान लीजिए आप 5 दिन समय लेंगे कि 7 दिन समय लेंगे, उसके पहले तो एक बयान जारी होना चाहिए। तो उन्होंने कहा कि नहीं, हम बहुत जल्द करेंगे। लगता है कि 1-2 दिन, 3 दिन के अंदर वो स्पष्ट करेंगे कि क्या आया है, और वो अपने तरफ से जारी नहीं करेंगे, वो चुनाव आयोग को भेजेंगे और चुनाव आयोग उसको जारी करेगा। हाँ, लेटर उनके पास आया है, ये उन्होंने स्वीकार किया है। ᱢᱮᱱᱟᱭᱟ ᱵᱤᱡᱚᱭ ᱦᱟᱸᱥᱫᱟ, ᱨᱟᱡᱽᱵᱷᱚᱵᱚᱱ ᱠᱷᱚᱱ ᱨᱟᱡᱽᱯᱟᱞ ᱠᱷᱚᱱ ᱧᱟᱯᱟᱢ ᱠᱟᱛᱮ ᱠᱚ ᱠᱟᱱᱟ᱾ ᱟᱸᱡᱚᱢᱟᱵᱚᱱ ᱪᱮᱫ ᱟᱯᱮ ᱥᱮᱫ ᱠᱷᱚᱱ ᱪᱮᱫ ᱠᱚ ᱢᱚᱴᱟᱢᱩᱴᱤ ᱟᱢᱟᱜ 25 ᱛᱟᱹᱨᱤᱠᱷ ᱠᱷᱚᱵᱚᱨ ᱫᱚ ᱪᱟᱞᱟᱜ ᱠᱟᱱᱟ ᱡᱮ ᱤᱞᱮᱠᱥᱚᱱ ᱠᱷᱚᱱ ᱢᱤᱫᱴᱮᱱ ᱞᱤᱯᱷᱟᱯᱷᱟ ᱱᱚᱰᱮ ᱦᱮᱡ ᱠᱟᱱᱟ᱾ ᱟᱨ ᱠᱷᱚᱵᱚᱨ ᱨᱮᱦᱚᱸ ᱱᱚᱣᱟ ᱠᱚ ᱩᱰᱩᱠᱚᱜ ᱠᱟᱱᱟ ᱡᱮ ᱨᱟᱡᱽᱵᱷᱚᱵᱚᱱ ᱨᱮᱱ ᱥᱩᱛᱨᱚ ᱥᱮ ᱠᱷᱚᱡ ᱫᱚ ᱠᱷᱚᱵᱚᱨ ᱫᱚ ᱵᱟᱦᱨᱮ ᱫᱚ ᱩᱰᱩᱠᱚᱜ ᱠᱟᱱᱟ᱾ ᱛᱚ ᱚᱱᱟ ᱠᱟᱛᱷᱟ ᱨᱮᱫᱚ ᱨᱟᱡᱽᱵᱷᱚᱵᱚᱱ ᱥᱮ ᱠᱷᱚᱡ ᱱᱚᱣᱟ ᱜᱮ ᱠᱟᱛᱷᱟ ᱨᱟᱡᱽᱯᱟᱞ ᱫᱚ ᱢᱮᱱ ᱠᱟᱫᱟ ᱡᱮ ᱟᱵᱚ ᱥᱮ ᱠᱷᱚᱡ ᱡᱟᱦᱟᱱᱟᱜ ᱠᱟᱛᱷᱟ ᱚᱱᱠᱟᱱᱟᱜ ᱫᱚ ᱵᱟᱝ ᱦᱩᱭ ᱠᱟᱱᱟ᱾ ᱛᱚ ᱚᱱᱟ ᱞᱟᱹᱜᱤᱫ ᱵᱚᱱ ᱢᱮᱱ ᱠᱟᱫᱟ ᱛᱷᱚᱲᱟ ᱜᱟᱱ ᱟᱯᱮ ᱥᱮ ᱠᱷᱚᱡ ᱱᱚᱣᱟ ᱠᱟᱛᱷᱟ ᱯᱩᱨᱟᱹ ᱢᱤᱰᱤᱭᱟ ᱥᱟᱢᱟᱝ ᱨᱮ ᱵᱟᱦᱨᱮ ᱩᱰᱩᱠ ᱞᱮᱱᱠᱷᱟᱱ ᱚᱱᱟ ᱫᱚ ᱢᱚᱡᱽ ᱦᱩᱭᱩᱜᱼᱟ᱾ ᱟᱨ ᱡᱟᱦᱟᱱᱟᱜ ᱜᱮ ᱪᱤᱴᱷᱤ ᱦᱮᱡ ᱠᱟᱱᱟ, ᱚᱱᱟ ᱪᱚᱴ ᱨᱮ ᱟᱵᱚᱨᱮᱱ ᱨᱟᱡᱽᱯᱟᱞ ᱫᱚ ᱢᱮᱱ ᱠᱟᱫᱟ ᱡᱮ 2-3 ᱫᱤᱱ ᱨᱮᱭᱟᱜ ᱥᱚᱢᱚᱭ ᱦᱟᱛᱟᱣ ᱠᱟᱛᱮ ᱱᱟᱭᱟᱭᱤᱠ ᱢᱤᱫᱴᱮᱡ ᱥᱟᱞᱟ ᱦᱟᱛᱟᱣ ᱠᱟᱛᱮ ᱚᱱᱟ ᱫᱚ ᱤᱞᱮᱠᱥᱚᱱ ᱠᱚᱢᱤᱥᱚᱱ ᱴᱷᱮᱱ ᱫᱚ ᱠᱩᱞ ᱦᱩᱭᱩᱜᱼᱟ᱾ ᱱᱚᱣᱟ ᱮᱠᱥᱮᱯᱴ ᱠᱮᱫᱟᱭ ᱵᱚᱞᱮ ᱪᱤᱴᱷᱤ ᱦᱮᱡ ᱠᱟᱱᱟ ᱥᱤᱯᱷᱟᱨᱤᱥ? ᱚᱱᱟ ᱫᱚ ᱮᱠᱥᱮᱯᱴ ᱫᱚ ᱦᱩᱭᱱᱟ, ᱢᱟᱱᱮ ᱚᱱᱟ ᱫᱚ ᱮᱠᱥᱮᱯᱴ ᱠᱮᱫᱟ ᱡᱮ ᱪᱤᱴᱷᱤ ᱫᱚ ᱦᱮᱡ ᱠᱟᱱᱟ, ᱢᱮᱱᱠᱷᱟᱱ ᱚᱱᱟ ᱵᱷᱤᱛᱨᱤ ᱨᱮᱫᱚ ᱪᱮᱫ ᱢᱮᱱᱟᱜᱼᱟ ᱚᱱᱟ ᱨᱮᱭᱟᱜ ᱫᱚ ᱠᱟᱛᱷᱟ ᱩᱱᱤ ᱫᱚ ᱵᱟᱝ ᱢᱮᱱ ᱠᱟᱫᱟ᱾ ᱛᱤᱱᱟᱹᱜ ᱥᱚᱢᱚᱭ ᱦᱟᱛᱟᱣ ᱠᱟᱫᱟ ᱨᱟᱡᱽᱵᱷᱚᱵᱚᱱ ᱵᱚᱞᱮ ᱛᱤᱱᱟᱹᱜ ᱫᱤᱱ ᱨᱮ ᱟᱭ ᱠᱞᱤᱭᱟᱨᱟ? ᱱᱚᱣᱟ ᱫᱚ ᱢᱮᱱ ᱠᱟᱫᱟ ᱡᱮ 2-3 ᱫᱤᱱ ᱵᱷᱤᱛᱨᱤ ᱨᱮ ᱡᱚᱛᱚ ᱨᱟᱭ, ᱢᱤᱫᱴᱮᱡ ᱥᱟᱞᱟ ᱢᱟᱥᱨᱟ ᱦᱟᱛᱟᱣ ᱠᱟᱛᱮ ᱩᱱᱤ ᱫᱚ ᱤᱞᱮᱠᱥᱚᱱ ᱠᱚᱢᱤᱥᱚᱱ ᱴᱷᱮᱱ ᱠᱩᱞᱟ᱾ ᱟᱨ ᱛᱤᱱᱟᱹᱜ ᱫᱤᱱ ᱨᱟᱭᱯᱩᱨ ᱨᱮᱠᱚ ᱛᱟᱦᱮᱱᱟ ᱵᱤᱫᱷᱟᱭᱚᱠ ᱠᱚ, ᱱᱚᱣᱟ ᱟᱢ ᱥᱮᱫ? ᱛᱤᱱᱟᱹᱜ ᱫᱤᱱ ᱨᱮᱭᱟᱜ ᱛᱟᱦᱮᱱ ᱚᱱᱟ ᱫᱚ ᱤᱧ ᱫᱚ ᱠᱞᱤᱭᱟᱨ ᱫᱚ ᱵᱟᱹᱧ ᱢᱮᱱ ᱫᱟᱲᱮᱭᱟᱜ, ᱢᱮᱱᱠᱷᱟᱱ ᱱᱚᱰᱮᱱᱟᱜ ᱥᱛᱷᱤᱛᱤ ᱠᱞᱤᱭᱟᱨ ᱦᱩᱭ ᱞᱮᱱᱠᱷᱟᱱ ᱚᱱᱟ ᱨᱮᱭᱟᱜ ᱦᱚᱸ ᱯᱷᱮᱥᱞᱟ ᱫᱚ ᱦᱩᱭᱩᱜᱼᱟ᱾ ᱛᱚᱵᱮ ᱵᱤᱡᱚᱭ ᱦᱟᱸᱥᱫᱟ, ᱚᱠᱚᱭ ᱫᱚ ᱨᱟᱡᱽᱢᱟᱦᱟᱞ ᱠᱷᱚᱱ ᱥᱟᱝᱥᱚᱫ ᱠᱟᱱ, ᱩᱱᱤ ᱞᱟᱹᱭ ᱠᱮᱫᱟ ᱡᱮ ᱨᱟᱡᱽᱯᱟᱞ ᱴᱷᱮᱱ ᱠᱚ ᱧᱟᱯᱟᱢ ᱠᱟᱛᱮ ᱱᱩᱠᱩ ᱠᱚ ᱱᱮᱦᱚᱨ ᱠᱟᱫᱟ ᱡᱮ ᱩᱥᱟᱹᱨᱟ ᱛᱮ ᱱᱚᱣᱟ ᱥᱟᱱᱟᱢ ᱥᱚᱢᱵᱷᱟᱵᱚᱱᱟ ᱨᱮᱭᱟᱜ ᱚᱠᱟ ᱫᱚᱨ ᱪᱟᱞᱟᱜ ᱠᱟᱱᱟ, ᱟᱴᱠᱟᱞᱚ ᱨᱮᱭᱟᱜ ᱫᱚᱨ ᱪᱟᱞᱟᱜ ᱠᱟᱱᱟ, ᱱᱚᱣᱟ ᱪᱟᱵᱟᱜ ᱢᱟ, ᱡᱮᱢᱚᱱ ᱨᱟᱡᱽ ᱥᱚᱨᱠᱟᱨ ᱥᱛᱷᱤᱨᱚᱜ ᱟᱨ ᱨᱟᱡᱽ ᱥᱚᱨᱠᱟᱨ ᱟᱭᱟᱜ ᱠᱟᱹᱢᱤ ᱫᱟᱲᱮᱭᱟᱜ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾ ᱡᱷᱟᱲᱠᱷᱚᱸᱰ ᱨᱮᱱᱟᱜ ᱯᱨᱚᱡᱮᱠᱴ ᱵᱷᱚᱵᱚᱱ ᱨᱮ ᱦᱮᱢᱚᱱᱛ ᱥᱚᱨᱮᱱᱟᱜ ᱠᱮᱵᱤᱱᱮᱴ ᱫᱩᱯᱲᱩᱵ ᱦᱩᱭ ᱥᱟᱹᱛ ᱟᱠᱟᱱᱟ᱾ ᱟᱨ ᱱᱚᱣᱟ ᱫᱩᱯᱲᱩᱵ ᱨᱮ 25 ᱜᱚᱴᱟᱝ ᱯᱨᱚᱥᱛᱟᱵ ᱠᱚ ᱯᱟᱥ ᱟᱠᱟᱫᱟ᱾ ᱟᱨ ᱱᱚᱣᱟ ᱨᱮ ᱢᱩᱠᱷᱭᱚᱢᱚᱱᱛᱨᱤ ᱜᱚᱢᱵᱷᱤᱨ ᱵᱤᱢᱟᱨᱤ ᱭᱳᱡᱚᱱᱟ ᱨᱮᱱᱟᱜ ᱴᱟᱠᱟ 10 ᱞᱟᱠᱷ ᱵᱟᱹᱲᱛᱤ ᱨᱮᱱᱟᱜ ᱯᱨᱚᱥᱛᱟᱵ ᱠᱚ ᱯᱟᱥ ᱟᱠᱟᱫᱟ᱾ ᱢᱟᱲᱟᱝ ᱫᱚ ᱡᱟᱦᱟᱸ ᱫᱚ 5 ᱞᱟᱠᱷ ᱴᱟᱠᱟ ᱛᱟᱦᱮᱸ ᱠᱟᱱᱟ᱾ ᱠᱮᱵᱤᱱᱮᱴ ᱫᱩᱯᱲᱩᱵ ᱛᱟᱭᱚᱢ ᱜᱮ ᱠᱮᱵᱤᱱᱮᱴ ᱥᱮᱠᱨᱮᱴᱟᱨᱤ ᱞᱟᱹᱭ ᱟᱠᱟᱫᱟᱭ ᱡᱮ ᱱᱤᱞᱟᱢᱵᱚᱨ ᱯᱤᱛᱟᱢᱵᱚᱨ ᱨᱮ 145 ᱜᱚᱴᱟᱝ ᱱᱟᱣᱟ ᱢᱟᱪᱮᱫ ᱦᱩᱫᱟᱹ ᱵᱮᱱᱟᱣ ᱨᱮᱱᱟᱜ ᱢᱚᱧᱡᱩᱨᱤ ᱧᱟᱢ ᱟᱠᱟᱱᱟ᱾ ᱟᱨ ᱚᱱᱟ ᱥᱟᱶᱛᱮ 2014 ᱥᱟᱹᱦᱤᱛ ᱨᱮᱱᱟᱜ ᱨᱤᱠᱨᱩᱴᱢᱮᱱᱴ ᱨᱮᱜᱩᱞᱮᱥᱚᱱ ᱵᱚᱫᱚᱞ ᱨᱮᱱᱟᱜ ᱯᱨᱚᱥᱛᱟᱵ ᱯᱟᱥ ᱟᱠᱟᱱᱟ᱾ ᱟᱨ ᱚᱱᱟ ᱥᱟᱶᱛᱮ ᱢᱟᱨᱮ ᱯᱮᱱᱥᱚᱱ ᱵᱤᱞ ᱤᱫᱤ ᱠᱟᱛᱮ ᱥᱟᱱᱟᱢ ᱡᱟᱦᱟᱸ ᱛᱟᱦᱮᱸ ᱠᱟᱱ ᱛᱟᱦᱮᱸᱫ ᱡᱮ ᱢᱟᱨᱮ ᱵᱤᱞ ᱤᱫᱤ ᱠᱟᱛᱮ, ᱢᱟᱨᱮ ᱯᱮᱱᱥᱚᱱ ᱵᱤᱞ ᱤᱫᱤ ᱠᱟᱛᱮ ᱚᱱᱟ ᱥᱟᱱᱟᱢᱟᱜ ᱜᱮ ᱯᱨᱚᱥᱛᱟᱵ ᱦᱚᱸ ᱯᱟᱥ ᱟᱠᱟᱱᱟ᱾ ᱟᱨ ᱞᱟᱹᱭ ᱜᱟᱱᱚᱜᱚᱜᱼᱟ ᱡᱮ ᱱᱚᱣᱟ ᱢᱟᱨᱮ ᱯᱮᱱᱥᱚᱱ ᱫᱚ 1 ᱚᱠᱴᱳᱵᱚᱨ ᱠᱷᱚᱱ ᱞᱟᱹᱜᱩ ᱫᱟᱲᱮᱭᱟᱜᱼᱟ᱾ झारखंड पंचायत सचिव नियमावली 2014 को शिथिल करते हुए ग्राम रक्षा दल के दलपतियों को पंचायत सचिव पद पर नियुक्ति के संबंध में। दूसरा प्रस्ताव ग्रामीण कार्य विभाग से अवमाननावाद दयाशंकर प्रसाद कर्ण बनाम झारखंड सरकार एवं अन्य में दिनांक 1/10/2021 को पारित आदेश के विरुद्ध दायर एसएलपी में पारित आदेश के अनुपालन में निर्गत विभागीय संकल्प के घटनोत्तर अनुमोदन के संबंध में। तीसरा प्रस्ताव गृह, कारा एवं आपदा प्रबंधन विभाग से झारखंड राज्य अंगोलांक सेवा नियुक्ति, प्रोन्नति एवं अन्य सेवा शर्तें नियमावली 2022 के गठन के संबंध में। अंगुलांक सेवा, फिंगरप्रिंट सेवा, ये नई नियमावली बनी है गृह विभाग अंतर्गत। 14वां प्रस्ताव खाद्य, सार्वजनिक वितरण एवं उपभोक्ता मामले विभाग से झारखंड राज्य में राष्ट्रीय खाद्य सुरक्षा अधिनियम 2013 के अंतर्गत लक्षित जन वितरण प्रणाली के तहत राज्य के सभी 24 जिलों में फोर्टिफाइड राइस वितरण करने हेतु राइस फोर्टिफिकेशन स्कीम लागू करने की स्वीकृति के संबंध में। पांचवां प्रस्ताव ऊर्जा विभाग से, अधिग्रहित फरक्का ललमटिया ट्रांसमिशन सिस्टम की पुनर्स्थापना हेतु प्रशासनिक स्वीकृति के उपरांत ट्रांसमिशन लाइन के निर्माण कार्य में निविदा निस्तारण हेतु 10% की अधिसीमा के शिथिलीकरण के संबंध में।